ᱡᱚᱦᱟᱨ ᱜᱚᱸᱥᱟᱭ ᱢᱟᱨᱟᱝ ᱵᱩᱨᱩ᱾ ᱢᱟᱨᱟᱝ ᱵᱩᱨᱩ ᱟᱨ ᱡᱟᱦᱮᱨ ᱮᱨᱟ, ᱢᱟᱱᱮ ᱞᱤᱴᱟᱹ ᱟᱨ ᱡᱟᱦᱮᱨ ᱵᱩᱰᱷᱤ, ᱱᱩᱠᱤᱱ ᱫᱚ ᱥᱤ ᱯᱩᱨᱩᱥ ᱫᱚᱠᱤᱱ ᱵᱟᱝ ᱠᱟᱱᱟ᱾ ᱱᱩᱠᱤᱱ ᱫᱚ ᱵᱚᱭᱦᱟ ᱥᱟᱹᱜᱟᱹᱭ ᱨᱮᱱ ᱠᱟᱱᱟ ᱠᱤᱱ᱾ ᱱᱩᱭ ᱫᱚ ᱟᱹᱡᱤᱛ ᱛᱮᱫ ᱠᱟᱱᱟᱭ, ᱡᱟᱦᱮᱨ ᱵᱩᱰᱷᱤ ᱫᱚ, ᱞᱤᱴᱟᱹ ᱟᱡ ᱫᱟᱹᱭ ᱠᱟᱱᱟᱭ᱾ ᱛᱟᱦᱞᱮ ᱞᱤᱴᱟᱹ ᱢᱟᱹᱱᱢᱤ ᱟᱹᱭᱩᱨ ᱨᱮ ᱡᱟᱦᱮᱨ ᱮᱨᱟᱭ ᱟᱹᱭᱩᱨᱮ ᱠᱟᱱᱟ, ᱡᱟᱦᱮᱨ ᱮᱨᱟᱭ ᱥᱚᱛᱚᱜᱮ ᱠᱟᱱᱟ, ᱢᱚᱧᱪᱚᱯᱩᱨ ᱨᱮ ᱫᱟᱜ ᱡᱟᱹᱲᱤ ᱟᱬᱜᱚᱭᱮᱫᱟ, ᱥᱮᱨᱢᱟ ᱨᱤᱢᱤᱞ ᱨᱮ ᱟᱬᱜᱚᱭᱮᱫᱟ᱾ ᱢᱚᱧᱪᱚᱯᱩᱨ ᱨᱮᱱᱟᱜ ᱱᱟᱹᱭ, ᱜᱟᱝ ᱱᱟᱹᱭ, ᱥᱩᱲᱟᱹ ᱱᱟᱹᱭ, ᱱᱚᱣᱟ ᱱᱟᱹᱭᱮ ᱵᱚᱦᱮᱞ ᱦᱚᱪᱚᱭᱮᱫᱟ᱾ ᱱᱚᱣᱟ ᱠᱟᱛᱷᱟ ᱟᱹᱠᱤᱱ ᱵᱚᱭᱦᱟ ᱥᱤ ᱯᱩᱨᱩᱥ ᱠᱤᱱ ᱜᱟᱞᱢᱟᱨᱟᱜ ᱠᱟᱱᱟ᱾ ᱥᱮᱨᱢᱟᱯᱩᱨᱤ ᱨᱮ ᱱᱩᱠᱩ ᱡᱟᱦᱟᱸᱭ ᱵᱚᱭᱦᱟ ᱥᱟᱹᱜᱟᱹᱭ ᱨᱮᱱ ᱵᱚᱸᱜᱟ, ᱡᱟᱦᱮᱨ ᱵᱩᱰᱷᱤ, ᱞᱤᱴᱟᱹ ᱟᱨ ᱫᱷᱚᱨᱚᱢ, ᱱᱩᱠᱩ ᱯᱮᱱᱮ ᱵᱚᱸᱜᱟ ᱟᱵᱚ ᱢᱟᱹᱱᱢᱤᱭᱟᱜ ᱠᱟᱹᱢᱤ ᱨᱮ ᱴᱷᱟᱹᱠᱩᱨᱮ ᱟᱹᱪᱩ ᱠᱮᱫ ᱠᱚᱣᱟ᱾ ᱱᱩᱠᱩ ᱥᱮᱨᱢᱟᱯᱩᱨᱤ ᱨᱮᱫᱚ ᱴᱷᱟᱹᱠᱩᱨ ᱴᱷᱟᱹᱠᱨᱟᱹᱱᱟᱜ ᱵᱮᱲᱦᱟᱭ ᱨᱮ ᱱᱩᱠᱩ ᱡᱤᱣᱤ ᱠᱚ ᱵᱤᱛᱟᱹᱣᱮᱫ ᱛᱟᱦᱮᱸᱱ, ᱩᱱᱠᱤᱱᱟᱜ ᱫᱮᱵᱟ ᱥᱮᱵᱟ ᱨᱮ ᱥᱮᱨᱢᱟᱯᱩᱨᱤ ᱨᱮᱠᱚ ᱛᱟᱦᱮᱸ ᱠᱟᱱᱟ᱾ ᱡᱟᱦᱮᱨ ᱮᱨᱟ ᱫᱚ ᱜᱮᱡ ᱠᱮᱭᱟᱭ, ᱜᱩᱨᱤᱡ ᱠᱮᱭᱟᱭ, ᱴᱷᱟᱹᱠᱩᱨ ᱴᱷᱟᱹᱠᱨᱟᱹᱱ ᱥᱮᱨᱢᱟᱯᱩᱨᱤ ᱨᱮ ᱥᱮᱵᱟ ᱫᱮᱵᱟ ᱠᱮᱠᱤᱱᱟᱭ᱾ ᱱᱩᱠᱤᱱᱟᱜ ᱚᱲᱟᱜ ᱫᱩᱣᱟᱹᱨ ᱡᱚᱛᱚ ᱯᱷᱟᱨᱪᱟ ᱠᱮᱭᱟᱭ, ᱡᱚᱜ ᱯᱷᱟᱨᱪᱟ ᱠᱮᱭᱟᱭ᱾ ᱯᱮ ᱯᱩᱨᱤ ᱥᱟᱱᱟᱢ ᱜᱮ ᱡᱟᱦᱮᱨ ᱮᱨᱟ ᱜᱮ ᱡᱷᱟᱲ ᱡᱟᱠᱛᱟᱭ ᱡᱚᱜ ᱯᱷᱟᱨᱪᱟᱭᱮᱫᱟ, ᱡᱷᱟᱲ ᱯᱟᱯ ᱠᱚ, ᱵᱟᱹᱲᱤᱡ ᱚᱨᱥᱚᱝ ᱠᱚ ᱡᱷᱟᱲ ᱜᱤᱰᱤ, ᱡᱚᱜ ᱜᱤᱰᱤ ᱠᱟᱜ ᱠᱟᱱᱟᱭ᱾ ᱚᱱᱟᱛᱮ ᱡᱟᱦᱮᱨ ᱮᱨᱟ ᱫᱚ ᱱᱩᱭ ᱫᱚ ᱟᱭᱩ ᱨᱩᱯ ᱨᱮ ᱟᱵᱚ ᱛᱟᱞᱟᱨᱮ ᱢᱮᱱᱟᱭᱟ᱾ ᱟᱵᱚ ᱚᱲᱟᱜ ᱨᱮᱱᱟᱜ ᱵᱟᱹᱲᱤᱡ ᱚᱨᱥᱚᱝ ᱮ ᱢᱩᱪᱟᱹᱫᱟ ᱚᱠᱚᱭ? ᱭᱩ ᱜᱮᱭ ᱪᱟᱵᱟᱭᱟ᱾ ᱟᱵᱚ ᱚᱲᱟᱜ ᱨᱮᱱᱟᱜ ᱵᱟᱹᱲᱤᱡ ᱱᱚᱝᱨᱟ ᱛᱟᱢ, ᱚᱸᱡᱽᱨᱟ ᱛᱟᱢ ᱜᱮᱡ ᱛᱮ, ᱜᱩᱨᱤᱡ ᱛᱮ, ᱡᱷᱟᱲ ᱛᱮ, ᱡᱚᱜ ᱛᱮ ᱱᱩᱭ ᱥᱟᱱᱟᱢᱮ ᱥᱟᱯᱷᱟᱭ ᱫᱚᱦᱚᱭᱟ᱾ ᱚᱱᱟ ᱞᱮᱠᱟᱛᱮ ᱟᱵᱚ ᱡᱟᱦᱮᱨ ᱛᱷᱟᱱ ᱨᱮ ᱡᱟᱦᱮᱨ ᱮᱨᱟ ᱨᱩᱯ ᱨᱮ ᱟᱭᱳ ᱢᱮᱱᱟᱭᱟ, ᱱᱩᱭ ᱮᱨᱟ ᱠᱚ ᱢᱮᱛᱟᱭᱟ ᱚᱱᱟᱛᱮ᱾ ᱛᱟᱦᱞᱮ ᱱᱩᱠᱤᱱ ᱵᱚᱭᱦᱟ ᱥᱟᱹᱜᱟᱹᱭ ᱨᱮᱱ ᱵᱚᱸᱜᱟ ᱠᱟᱱᱟ ᱠᱤᱱ᱾ ᱴᱷᱟᱹᱠᱩᱨᱮ ᱢᱮᱱ ᱠᱮᱫᱟ, ᱯᱮᱱᱮ ᱦᱚᱲ ᱜᱮ ᱵᱚᱭᱦᱟ ᱥᱟᱹᱜᱟᱹᱭ ᱠᱟᱱᱟ ᱠᱚ᱾ ᱢᱚᱧᱪᱚᱯᱩᱨᱤ ᱨᱮ ᱥᱤ ᱯᱩᱨᱩᱥ ᱨᱩᱯ ᱨᱮ ᱱᱩᱠᱩ ᱠᱚ ᱠᱟᱹᱢᱤ ᱠᱚ ᱩᱫᱩᱜ ᱮᱫᱟ᱾ ᱡᱟᱦᱮᱨ ᱮᱨᱟ ᱟᱵᱚ ᱟᱭᱳ ᱦᱚᱲᱟᱜ ᱱᱮᱢᱟᱪᱟᱨ ᱨᱮ ᱢᱟᱲᱛᱮ ᱢᱟᱲᱟᱝ ᱢᱮᱱᱟᱭ ᱠᱷᱟᱹᱛᱤᱨ ᱛᱮ ᱛᱤᱱᱨᱮ ᱡᱟᱦᱮᱨ ᱮᱨᱟᱭ ᱢᱟᱲᱟᱝᱚᱜᱼᱟ, ᱛᱚᱵᱮ ᱟᱭᱳ ᱦᱚᱲ ᱠᱚ ᱪᱟᱞᱟᱜᱼᱟ᱾ ᱛᱤᱱᱨᱮ ᱢᱟᱨᱟᱝ ᱵᱩᱨᱩᱭ ᱢᱟᱲᱟᱝᱚᱜᱼᱟ, ᱵᱚᱸᱜᱟ ᱵᱩᱨᱩ ᱨᱮ ᱟᱭᱳ ᱦᱚᱲ ᱵᱟᱠᱚ ᱪᱟᱞᱟᱜᱼᱟ᱾ ᱟᱵᱚᱣᱟᱜ ᱢᱟᱜᱽ ᱥᱤᱢ, ᱜᱚᱴ ᱥᱤᱢ, ᱮᱨᱚᱜ ᱥᱤᱢ, ᱡᱟᱱᱛᱷᱟᱲ ᱥᱤᱢ, ᱦᱟᱹᱨᱭᱟᱹᱲ ᱥᱤᱢ, ᱱᱚᱣᱟ ᱨᱮ ᱠᱩᱲᱤ ᱦᱚᱯᱚᱱ ᱵᱟᱠᱚ ᱪᱟᱞᱟᱜᱼᱟ᱾ ᱢᱮᱱᱠᱷᱟᱱ ᱜᱮᱡ ᱜᱩᱨᱤᱡᱟᱠᱚ, ᱥᱟᱱᱟᱢ ᱠᱚ ᱥᱟᱹᱛ ᱥᱟᱯᱲᱟᱣ ᱠᱚᱣᱟ ᱠᱚ, ᱢᱮᱱᱠᱷᱟᱱ ᱱᱟᱭᱠᱮ ᱫᱚ ᱠᱚᱲᱟ ᱦᱚᱯᱚᱱ ᱠᱟᱱᱟᱭ᱾ ᱱᱟᱭᱠᱮ ᱮᱨᱟ ᱫᱚ ᱢᱟᱜᱽ ᱴᱟᱺᱰᱤ, ᱜᱚᱴ ᱴᱟᱺᱰᱤ, ᱮᱨᱚᱜ ᱥᱤᱢ ᱴᱟᱺᱰᱤ, ᱤᱨᱚᱜ ᱥᱤᱢ ᱴᱟᱺᱰᱤ, ᱡᱟᱱᱛᱷᱟᱲ ᱵᱟᱭ ᱪᱟᱞᱟᱜᱼᱟ᱾ ᱛᱟ ᱱᱩᱠᱩ ᱟᱭᱳᱣᱟᱜ ᱱᱚᱣᱟ ᱱᱮᱢᱟᱪᱟᱨ ᱡᱟᱦᱮᱨ ᱛᱷᱟᱱ ᱨᱮ ᱢᱮᱱᱟᱜ ᱠᱷᱟᱹᱛᱤᱨ ᱛᱮ ᱟᱵᱚᱣᱟᱜ ᱡᱟᱦᱮᱨ ᱛᱷᱟᱱ ᱜᱮ ᱟᱵᱚ ᱥᱚᱢᱟᱡᱽ ᱨᱮᱱᱟᱜ ᱫᱷᱚᱨᱚᱢ ᱠᱷᱩᱱᱴᱤ ᱠᱟᱱᱟ᱾ ᱱᱚᱝᱠᱟ ᱨᱮᱱᱟᱜ ᱛᱤᱱᱟᱹᱜ ᱟᱵᱚᱣᱟᱜ ᱠᱟᱛᱷᱟ ᱢᱮᱱᱟᱜ ᱛᱟᱵᱚᱱᱟ, ᱢᱚᱬᱮ ᱥᱤᱧ ᱢᱚᱬᱮ ᱧᱤᱫᱟᱹ ᱵᱤᱱᱛᱤ ᱨᱮᱱᱟᱜ ᱠᱟᱛᱷᱟ ᱢᱮᱱᱟᱜ ᱛᱟᱵᱚᱱ ᱫᱚ, ᱟᱵᱚ ᱥᱟᱱᱟᱢ ᱦᱚᱲ ᱜᱮ ᱧᱮᱞᱟᱵᱚᱱ, ᱱᱚᱣᱟ ᱟᱵᱚ ᱡᱚᱢᱥᱤᱢ ᱵᱤᱱᱛᱤ ᱵᱮᱲᱦᱟᱭ ᱛᱮ ᱡᱤᱣᱤ ᱪᱮᱫ ᱞᱮᱠᱟ ᱦᱟᱹᱴᱤᱧ ᱠᱟᱱ ᱛᱟᱵᱚᱱᱟ᱾ ᱟᱵᱚ ᱢᱟᱹᱱᱢᱤ ᱥᱤᱨᱡᱚᱱ ᱨᱮᱱᱟᱜ ᱡᱚᱛᱚ ᱠᱷᱚᱱᱟᱜ ᱢᱟᱨᱟᱝ ᱦᱤᱸᱥ ᱦᱩᱭᱩᱜ ᱠᱟᱱᱟ ᱵᱟᱯᱞᱟ᱾ ᱵᱟᱯᱞᱟ ᱛᱟᱞᱟᱛᱮ ᱟᱵᱚ ᱯᱚᱝᱲᱟ ᱯᱟᱨᱪᱟ ᱨᱮᱱᱟᱜ, ᱴᱷᱟᱹᱠᱩᱨᱟᱜ ᱥᱤᱥᱤᱨᱡᱚᱱ ᱨᱟᱹᱲ ᱨᱮᱱᱟᱜ, ᱥᱟᱹᱨᱤ ᱫᱷᱚᱨᱚᱢ ᱨᱮᱱᱟᱜ ᱥᱟᱹᱨᱤᱭᱟᱹᱛ ᱨᱮ, ᱟᱹᱨᱤ ᱨᱮ ᱟᱵᱚ ᱵᱚᱱ ᱟᱹᱛᱤᱧ ᱮᱫᱟ᱾ ᱚᱱᱟᱛᱮ ᱢᱟᱨᱟᱝ ᱵᱩᱨᱩ ᱨᱩᱯ ᱨᱮ ᱡᱟᱶᱟᱭ ᱢᱮᱱᱟᱭᱟ, ᱡᱟᱦᱮᱨ ᱮᱨᱟ ᱨᱩᱯ ᱨᱮ ᱵᱟᱹᱦᱩ ᱠᱩᱲᱤ ᱢᱮᱱᱟᱭᱟ, ᱫᱷᱚᱨᱚᱢ ᱨᱩᱯ ᱨᱮ ᱞᱩᱝᱛᱤᱡ ᱢᱮᱱᱟᱭᱟ, ᱟᱨ ᱢᱚᱬᱮ ᱠᱚ ᱛᱩᱨᱩᱭ ᱠᱚ ᱨᱩᱯ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ ᱢᱮᱱᱟᱜ ᱠᱚᱣᱟ᱾ ᱛᱚᱵᱮ ᱮᱱᱟᱝ ᱱᱚᱣᱟ ᱟᱵᱚᱣᱟᱜ ᱵᱤᱦᱟᱹ ᱵᱟᱯᱞᱟ ᱨᱮᱱᱟᱜ ᱠᱟᱹᱢᱤ ᱦᱩᱭᱩᱜ ᱠᱟᱱ ᱛᱟᱵᱚᱱᱟ᱾ ᱛᱚ ᱱᱚᱣᱟ ᱱᱤᱭᱟᱹ ᱱᱤᱛᱚᱜ ᱟᱵᱚ ᱡᱚᱢᱥᱤᱢ ᱵᱤᱱᱛᱤ ᱨᱮᱱᱟᱜ ᱱᱚᱣᱟ ᱠᱟᱛᱷᱟ ᱨᱮᱱᱟᱜ ᱜᱟᱞᱚᱪ ᱨᱮ, ᱟᱵᱚ ᱢᱟᱜ ᱢᱚᱬᱮ ᱵᱤᱱᱛᱤ ᱨᱮᱱᱟᱜ ᱜᱟᱞᱚᱪ ᱨᱮ ᱱᱚᱣᱟ ᱠᱟᱛᱷᱟ ᱵᱚᱱ ᱞᱟᱹᱭ ᱛᱚᱨᱟ ᱟᱫᱟ᱾